ᱠᱟᱡᱟᱠ ᱤᱭᱟᱹ ᱠᱟᱱᱟ, ᱵᱷᱤᱲ ᱤᱭᱟᱹ ᱠᱟᱱᱟ᱾ ᱪᱮᱫ ᱞᱮᱠᱟ ᱠᱟᱡᱟᱠ ᱥᱟᱯᱷᱟᱜ ᱠᱟᱱᱟ᱾ ᱱᱚᱰᱮ ᱥᱟᱯᱷᱟ ᱥᱟᱹᱛ ᱠᱟᱜᱼᱟ, ᱱᱟᱥᱮᱱᱟᱜ ᱛᱷᱚᱲᱟ ᱱᱚᱛᱮ᱾ ᱟᱨ ᱪᱮᱫ ᱞᱮᱠᱟ ᱱᱚᱛᱮ ᱜᱟᱢᱟᱣ ᱠᱟᱱᱟ ᱱᱚᱣᱟ᱾ ᱡᱚᱦᱟᱨ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱯᱟᱥᱮᱡ ᱱᱟᱯᱟᱭ ᱜᱮᱭᱟ ᱯᱮ ᱡᱚᱛᱚ ᱦᱚᱲ᱾ ᱜᱟᱛᱮ ᱠᱚ, ᱛᱮᱦᱮᱧ ᱫᱚ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ᱾ ᱟᱫᱚ ᱥᱮᱛᱟᱜ ᱠᱷᱚᱱ ᱛᱮᱦᱮᱧ ᱫᱚ ᱩᱢ ᱥᱟᱯᱷᱟ ᱵᱟᱲᱟ ᱦᱩᱭ ᱠᱟᱱᱟ, ᱟᱨ ᱤᱱᱟᱹ ᱠᱟᱛᱮ ᱱᱤᱛᱚᱜ ᱫᱚ ᱱᱟᱛᱮ ᱢᱤᱫᱴᱟᱝ ᱠᱟᱹᱢᱤ ᱦᱩᱭᱩᱜᱼᱟ ᱱᱟᱥᱮᱱᱟᱜ᱾ ᱟᱫᱚ ᱚᱱᱛᱮ ᱱᱟᱥᱮᱱᱟᱜ ᱠᱟᱹᱢᱤ ᱵᱚᱱ ᱧᱮᱞ ᱞᱮᱜᱮ ᱪᱮᱫ ᱠᱚ ᱪᱮᱠᱟ ᱦᱩᱭᱩᱜ ᱠᱟᱱᱟ᱾ ᱪᱚᱞᱚ ᱵᱞᱚᱜ ᱨᱮ ᱛᱮᱦᱮᱧ ᱞᱟᱜᱟᱣ ᱛᱟᱦᱮᱱ ᱛᱚ, ᱟᱹᱰᱤ ᱤᱱᱡᱚᱭ ᱜᱮ ᱛᱮᱦᱮᱧ ᱫᱚ ᱦᱩᱭᱩᱜᱼᱟ᱾ ᱪᱟᱞᱟᱣ ᱫᱚᱵᱚᱱ ᱞᱟᱜᱟ ᱞᱮᱱᱠᱷᱟᱱ ᱛᱚᱵᱮ ᱞᱟᱦᱟ ᱥᱮᱱᱟᱜ᱾ ᱛᱚᱵᱮ ᱜᱟᱛᱮ ᱠᱚ, ᱛᱮᱦᱮᱧ ᱫᱚ ᱱᱚᱛᱮ ᱵᱚᱱ ᱦᱮᱡ ᱟᱠᱟᱱᱟ, ᱱᱚᱣᱟ ᱯᱮᱸᱭᱟᱡᱽ ᱜᱚᱰᱟ ᱟᱨ ᱱᱚᱣᱟ ᱫᱷᱟᱹᱱᱤᱭᱟᱹ ᱜᱚᱰᱟ ᱠᱚ ᱥᱮᱡ, ᱟᱨ ᱱᱚᱛᱮ ᱜᱮ ᱢᱮᱱᱟᱜ ᱛᱟᱵᱚᱱᱟ ᱟᱵᱚᱣᱟᱜ ᱫᱚ ᱱᱚᱣᱟ ᱵᱮᱸᱜᱟᱲ ᱜᱚᱰᱟ ᱠᱚ᱾ ᱟᱨ ᱱᱚᱛᱮ ᱛᱮᱦᱮᱧ ᱫᱚ ᱜᱚᱜᱚ ᱟᱡ ᱠᱩᱨᱩᱢᱩᱴᱩ ᱠᱟᱫᱟ, ᱦᱟᱹᱱᱤ ᱯᱮ ᱧᱮᱞᱮ ᱠᱟᱱᱟ, ᱦᱟᱹᱱᱤ ᱵᱮᱸᱜᱟᱲ ᱠᱚ ᱪᱮᱫ ᱠᱚ ᱵᱟᱹᱞᱴᱤᱱ ᱠᱚ ᱥᱟᱵ ᱠᱟᱛᱮ ᱜᱚᱫ ᱮᱫ ᱠᱟᱱ ᱛᱟᱵᱚᱱᱟ᱾ ᱟᱫᱚ ᱢᱟ, ᱟᱪᱪᱷᱟ, ᱦᱮᱸ, ᱵᱮᱸᱜᱟᱲ ᱜᱚᱫ ᱵᱟᱲᱟ ᱠᱮᱫᱟ᱾ ᱪᱚᱞᱚ ᱛᱚᱵᱮ ᱴᱷᱤᱠ ᱜᱮᱭᱟ, ᱱᱤᱭᱟᱹ ᱫᱚ ᱵᱮᱸᱜᱟᱲ ᱜᱚᱫ ᱵᱟᱲᱟ ᱠᱮᱫ ᱛᱟᱵᱚᱱᱟ᱾ ᱟᱫᱚ ᱛᱮᱦᱮᱧᱟᱜ ᱵᱮᱸᱜᱟᱲ ᱫᱚ ᱤᱱᱠᱟ ᱜᱮ᱾ ᱛᱤᱱᱟᱹᱜ ᱮᱢ ᱜᱚᱫ ᱫᱟ ᱤᱱᱟᱹᱜᱮ, ᱵᱟᱠᱷᱟᱱ ᱜᱚᱫ ᱪᱟᱵᱟ ᱟᱨᱦᱚᱸ ᱜᱟᱯᱟ ᱢᱮᱭᱟᱝ ᱪᱮᱫ ᱵᱚᱱ ᱩᱛᱩ ᱵᱟᱲᱟᱭᱟ᱾ ᱟᱫᱚ ᱪᱚᱞᱚ ᱛᱚᱵᱮ ᱛᱮᱦᱮᱧ ᱫᱚ ᱥᱮᱛᱟᱜ ᱨᱮ ᱜᱟᱛᱮ ᱠᱚ ᱵᱮᱸᱜᱟᱲ ᱜᱚᱫ ᱦᱩᱭ ᱠᱟᱱᱟ, ᱟᱨ ᱪᱮᱫ ᱠᱚ ᱥᱚᱸᱜᱮ ᱩᱛᱩ ᱦᱩᱭᱩᱜᱼᱟ, ᱟᱫᱚ ᱚᱱᱟ ᱵᱚᱱ ᱧᱮᱞᱟ᱾ ᱜᱟᱛᱮ ᱠᱚ, ᱩᱱᱤ ᱫᱚ ᱛᱤᱱᱟᱹᱜ ᱵᱮᱸᱜᱟᱲ ᱜᱚᱫ ᱠᱮᱫ ᱛᱟᱵᱚᱱᱟ, ᱱᱚᱣᱟ ᱵᱚᱱ ᱧᱮᱞ ᱞᱮᱜᱮ᱾ ᱦᱚᱨ ᱡᱮ ᱛᱤᱱᱟᱹᱜ ᱰᱷᱮᱨ᱾ ᱵᱟᱯᱨᱮ, ᱢᱤᱫ ᱵᱟᱹᱞᱴᱤᱱ ᱠᱚᱢ ᱥᱮ ᱠᱚᱢ, ᱦᱮᱸ, ᱜᱟᱛᱮ ᱠᱚ, ᱢᱤᱫ ᱵᱟᱹᱞᱴᱤᱱ ᱛᱷᱚᱲᱟ ᱜᱟᱱ ᱯᱮᱨᱮᱡ ᱞᱮᱱᱟ, ᱚᱱᱟ ᱵᱮᱸᱜᱟᱲ ᱜᱚᱫ ᱠᱟᱜ ᱛᱟᱵᱚᱱᱟ᱾ ᱟᱫᱚ ᱱᱩᱭ ᱯᱮ ᱧᱮᱞᱮ ᱠᱟᱱᱟ, ᱱᱤᱛᱚᱜ ᱫᱚ ᱵᱮᱸᱜᱟᱲ ᱜᱚᱰᱟ ᱠᱚ ᱩᱰᱩᱝᱚᱜ ᱠᱟᱱ ᱛᱟᱵᱚᱱᱟ᱾ ᱦᱚᱸ, ᱱᱤᱛᱩᱨᱟ ᱜᱟᱭᱟᱝ ᱜᱩᱭᱩᱝ ᱜᱟᱭᱟᱝ ᱜᱩᱭᱩᱝ ᱮ ᱪᱟᱞᱟᱣ ᱮᱱᱟ᱾ ᱵᱷᱮᱱᱰᱤ ᱠᱚᱧ ᱞᱟᱜᱟᱣ ᱠᱟᱫᱟ᱾ ᱟᱪᱪᱷᱟ, ᱵᱷᱮᱱᱰᱤ ᱦᱚᱸ ᱪᱚ ᱡᱚᱜ ᱠᱟᱱ ᱛᱟᱵᱚᱱᱟ ᱠᱚ᱾ ᱦᱮᱸ, ᱜᱟᱛᱮ ᱠᱚ, ᱧᱮᱞ ᱯᱮ, ᱱᱚᱜᱼᱚᱭ ᱵᱷᱮᱱᱰᱤ ᱠᱚ ᱡᱚ ᱠᱟᱱ ᱛᱟᱭᱟ, ᱱᱚᱜᱼᱚᱭ ᱛᱤᱱᱟᱹᱜ ᱞᱟᱹᱴᱩ ᱡᱚ ᱠᱟᱱ ᱛᱟᱭᱟ ᱵᱷᱮᱱᱰᱤ᱾ ᱤᱥᱠᱮ ᱵᱟᱫ ᱱᱚᱸᱰᱮ ᱦᱚᱸ ᱵᱷᱮᱱᱰᱤ ᱡᱚ ᱠᱟᱱ ᱛᱟᱭᱟ᱾ ᱟᱫᱚ ᱵᱷᱮᱱᱰᱤ ᱠᱚᱦᱚᱸ ᱪᱟᱥᱟ ᱫᱚᱭ ᱪᱟᱥᱟ ᱢᱟᱹᱞᱤᱠ ᱠᱟᱱ ᱜᱮᱭᱟ, ᱟᱫᱚ ᱡᱚ ᱠᱟᱱ ᱛᱟᱭᱟ ᱱᱚᱣᱟ ᱠᱚᱨᱮ ᱦᱚᱸ᱾ ᱜᱟᱛᱮ ᱠᱚ, ᱫᱟᱠᱟ ᱫᱚ ᱤᱥᱤᱱ ᱮᱱ ᱛᱟᱵᱚᱱᱟ, ᱱᱤᱛᱚᱜ ᱫᱚ ᱨᱚᱠᱚᱡ ᱛᱤᱠᱤ ᱠᱚ ᱦᱩᱭᱩᱜᱼᱟ᱾ ᱟᱞᱮ ᱫᱚ ᱨᱚᱠᱚᱡ ᱠᱟᱡᱟᱠ ᱞᱮ ᱡᱚᱢ ᱠᱚᱣᱟ ᱜᱟᱛᱮ ᱠᱚ, ᱚᱠᱚᱭ ᱥᱮᱫ ᱨᱮᱱ ᱫᱚ ᱨᱚᱠᱚᱡ ᱠᱚᱫᱚ ᱵᱟᱯᱮ ᱡᱚᱢ ᱠᱚ ᱛᱟᱵᱚᱱᱟ᱾ ᱟᱫᱚ ᱛᱮᱦᱮᱧ ᱫᱚ ᱱᱚᱣᱟ ᱠᱚ ᱨᱚᱠᱚᱡ ᱩᱛᱩ ᱦᱩᱭᱩᱜᱼᱟ, ᱟᱨ ᱫᱟᱠᱟ ᱠᱚ ᱱᱚᱜᱼᱚᱭ ᱞᱮ ᱪᱚᱸᱫᱟ ᱟᱠᱟᱫ, ᱫᱟᱠᱟ ᱢᱟ ᱱᱚᱜᱼᱚᱭ ᱤᱥᱤᱱᱚᱜ ᱠᱟᱱ ᱛᱟᱵᱚᱱᱟ, ᱥᱟᱦᱟᱱ ᱛᱮ ᱫᱟᱠᱟ ᱩᱛᱩ ᱦᱩᱭᱩᱜ ᱠᱟᱱᱟ᱾ ᱟᱨ ᱤᱱᱟᱹ ᱠᱟᱛᱮ ᱱᱩᱠᱩ ᱨᱚᱠᱚᱡ ᱵᱚᱱ ᱛᱤᱠᱤ ᱠᱚᱣᱟ, ᱟᱨ ᱱᱩᱠᱩ ᱫᱚ ᱵᱮᱸᱜᱟᱲ ᱥᱚᱸᱜᱮ ᱩᱛᱩ ᱠᱚ ᱥᱮ ᱪᱮᱫ ᱠᱚ ᱩᱛᱩ ᱦᱩᱭᱩᱜᱼᱟ᱾ ᱟᱫᱚ ᱚᱱᱟ ᱫᱚ ᱪᱟᱞᱩ, ᱱᱩᱠᱩ ᱵᱚᱱ ᱛᱤᱠᱤ ᱞᱟᱦᱟ ᱞᱮᱠᱚ ᱜᱮ᱾ ᱜᱟᱛᱮ ᱠᱚ, ᱫᱟᱠᱟ ᱠᱚᱫᱚ ᱤᱥᱤᱱ ᱮᱱᱟ᱾ ᱟᱫᱚ ᱱᱚᱜᱼᱚᱭ ᱵᱮᱸᱜᱟᱲ ᱟᱨ ᱟᱹᱞᱩ, ᱠᱩᱲᱪᱟᱹ ᱞᱮ ᱨᱟᱯᱟᱜ ᱮᱫᱟ᱾ ᱟᱫᱚ ᱵᱮᱸᱜᱟᱲ ᱨᱟᱯᱟᱜ ᱟᱨ ᱠᱩᱲᱪᱟᱹ ᱨᱟᱯᱟᱜ᱾ ᱟᱨ ᱱᱚᱜᱼᱚᱸᱰᱮ ᱪᱩᱞᱦᱟᱹ ᱨᱮᱱᱟᱜ ᱤᱧ ᱩᱰᱩᱝᱮᱫ ᱠᱟᱱ ᱛᱟᱵᱚᱱᱟ᱾ ᱜᱟᱛᱮ ᱠᱚ, ᱧᱮᱞ ᱯᱮ, ᱱᱚᱣᱟ ᱠᱩᱲᱪᱟᱹ ᱟᱨ ᱵᱮᱸᱜᱟᱲ ᱥᱤᱯᱤ ᱢᱤᱫ ᱠᱟᱛᱮ ᱛᱮᱦᱮᱧ ᱫᱚ ᱡᱚᱢ ᱠᱟᱱᱟ ᱪᱟᱴᱱᱤ᱾ ᱟᱫᱚ ᱱᱚᱣᱟ ᱛᱮᱦᱮᱧ ᱵᱚᱱ ᱱᱚᱜᱼᱚᱭ ᱵᱚᱱ ᱥᱤᱯᱤ ᱥᱟᱹᱛ ᱠᱟᱜᱼᱟ ᱞᱟᱴᱯᱟᱴ, ᱱᱚᱣᱟ ᱫᱚ ᱥᱟᱹᱛ ᱮᱱ ᱛᱟᱵᱚᱱᱟ᱾ ᱜᱟᱛᱮ ᱠᱚ, ᱚᱠᱚᱭ ᱨᱚᱠᱚᱡ ᱵᱚᱱ ᱛᱤᱠᱤ ᱞᱮᱫ ᱠᱚ, ᱱᱩᱠᱩ ᱨᱚᱠᱚᱡ ᱫᱚ ᱱᱩᱠᱩ ᱩᱨ ᱠᱚ ᱦᱩᱭᱩᱜ ᱠᱟᱱᱟ, ᱢᱟᱱᱮ ᱥᱟᱞᱟ ᱠᱚ ᱦᱩᱭᱩᱜ ᱠᱟᱱᱟ, ᱨᱚᱠᱚᱡ ᱞᱮ ᱥᱩᱭᱮᱫ ᱠᱚᱣᱟ᱾ ᱛᱮᱦᱮᱧ ᱫᱚ ᱱᱚᱜᱼᱚᱭ ᱵᱚᱱ ᱞᱚ ᱠᱮᱫᱟ ᱫᱟᱜ ᱢᱟᱹᱰᱤ᱾ ᱱᱚᱣᱟ ᱛᱷᱟᱹᱨᱤ ᱫᱟᱜ ᱢᱟᱹᱰᱤ ᱵᱚᱱ ᱡᱚᱢ ᱮᱫᱟ, ᱟᱨ ᱱᱚᱣᱟ ᱟᱹᱞᱩ ᱥᱤᱯᱤ, ᱟᱨ ᱱᱚᱣᱟ ᱫᱚ ᱠᱩᱲᱪᱟᱹ ᱟᱨ ᱵᱮᱸᱜᱟᱲ ᱥᱤᱯᱤ ᱪᱟᱴᱱᱤ᱾ ᱱᱚᱣᱟ ᱛᱚᱵᱮ ᱜᱟᱛᱮ ᱠᱚ, ᱫᱟᱠᱟ ᱩᱛᱩ ᱠᱚ ᱡᱚᱢ ᱵᱟᱲᱟ ᱦᱩᱭᱮᱱ ᱛᱟᱵᱚᱱᱟ᱾ ᱫᱟᱠᱟ ᱩᱛᱩ ᱠᱚ ᱡᱚᱢ ᱠᱮᱫ ᱛᱟᱵᱚᱱᱟ, ᱤᱧ ᱫᱚᱧ ᱨᱮᱰᱤᱭᱮᱱ ᱛᱟᱵᱚᱱᱟ᱾ ᱪᱟᱵᱤ ᱠᱚᱧ ᱥᱟᱵ ᱴᱷᱤᱠ ᱠᱟᱫᱟ᱾ ᱱᱚᱰᱮ ᱜᱟᱹᱰᱤ ᱯᱮ ᱧᱮᱞᱮᱫ ᱠᱟᱱᱟ, ᱱᱚᱜᱼᱚᱭ ᱱᱚᱣᱟ ᱜᱟᱹᱰᱤ ᱛᱮᱦᱮᱧ ᱫᱚ ᱪᱟᱞᱟᱜ ᱦᱩᱭᱩᱜ ᱠᱟᱱᱟ, ᱛᱟᱲᱟᱢ ᱫᱚ ᱵᱟᱝ᱾ ᱛᱮᱦᱮᱧ ᱫᱚ ᱜᱟᱹᱰᱤ ᱛᱮ ᱢᱚᱲᱟ ᱞᱮᱱ ᱛᱟᱵᱚᱱ ᱜᱤᱧ ᱛᱚᱵᱮ ᱱᱤᱛᱚᱜ ᱫᱚ᱾ ᱜᱟᱛᱮ ᱠᱚ, ᱪᱟᱞᱟᱜ ᱦᱩᱭᱩᱜ ᱠᱟᱱᱟ ᱱᱚᱣᱟ ᱜᱟᱹᱰᱤ ᱛᱮᱜᱮ᱾ ᱫᱩᱭᱩ, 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 ᱤᱱᱠᱟ ᱛᱮᱜᱮ ᱪᱟᱞᱟᱜ ᱦᱩᱭᱩᱜ ᱠᱟᱱᱟ᱾ ᱫᱚᱦᱚ ᱵᱟᱲᱟ ᱦᱩᱭᱱᱟ ᱜᱟᱛᱮ ᱠᱚ, ᱟᱫᱚ ᱱᱤᱛᱚᱜ ᱫᱚ ᱚᱯᱷᱤᱥ ᱥᱮᱫ ᱵᱚᱞᱚᱜ ᱦᱩᱭᱩᱜᱼᱟ᱾ ᱱᱤᱛᱚᱜ ᱫᱚ ᱚᱱᱠᱟ ᱜᱟᱹᱰᱤ ᱠᱚ ᱦᱤᱡᱩᱜ ᱠᱟᱱᱟ, ᱟᱫᱚ ᱚᱱᱟ ᱨᱳᱰ ᱨᱮ ᱢᱚᱡᱽ ᱛᱮ ᱯᱟᱨᱚᱢ ᱦᱩᱭᱩᱜ ᱛᱟᱵᱚᱱᱟ᱾ ᱟᱫᱚ ᱪᱚᱞᱚ ᱚᱱᱛᱮ ᱢᱚᱡᱽ ᱛᱮᱧ ᱯᱟᱨᱚᱢ ᱞᱮᱱ ᱛᱟᱵᱚᱱ ᱜᱮ ᱨᱳᱰ ᱦᱟᱱᱟ ᱥᱟ ᱚᱯᱷᱤᱥ ᱥᱮᱫ᱾ ᱛᱚᱵᱮ ᱜᱟᱛᱮ ᱠᱚ, ᱚᱯᱷᱤᱥ ᱨᱮ ᱰᱤᱭᱩᱴᱤ ᱵᱟᱲᱟ ᱦᱩᱭ ᱠᱟᱛᱮᱫ ᱱᱤᱛᱚᱜ ᱫᱚ ᱟᱹᱛᱩ ᱫᱤᱥᱚᱢ ᱨᱮ ᱟᱵᱚ ᱴᱨᱟᱠᱴᱚᱨ ᱛᱟᱦᱮᱸ ᱠᱟᱱ ᱛᱟᱵᱚᱱᱟ, ᱴᱨᱟᱠᱴᱚᱨ ᱛᱮ ᱠᱟᱹᱢᱤ ᱵᱟᱲᱟ ᱦᱩᱭᱩᱜ ᱠᱟᱱ ᱛᱟᱦᱮᱱᱟ᱾ ᱟᱫᱚ ᱟᱹᱛᱩ ᱫᱤᱥᱚᱢ ᱠᱷᱚᱱ ᱫᱚ ᱵᱟᱡᱟᱨ ᱫᱤᱥᱚᱢ ᱴᱨᱟᱠᱴᱚᱨ ᱵᱚᱱ ᱟᱹᱜᱩᱭᱮᱫ ᱠᱟᱱᱟ᱾ ᱟᱫᱚ ᱱᱚᱣᱟ ᱴᱨᱟᱠᱴᱚᱨ ᱱᱤᱛᱚᱜ ᱫᱚ ᱢᱤᱫ ᱜᱷᱟᱹᱲᱤᱡ ᱤᱫᱤ ᱵᱟᱲᱟ ᱠᱟᱜ ᱨᱮᱜᱮ ᱵᱚᱱ, ᱡᱟᱭᱜᱟ ᱨᱮᱵᱚᱱ ᱫᱚᱦᱚ ᱵᱟᱲᱟ ᱦᱚᱴᱚ ᱠᱟᱜ ᱞᱟᱹᱜᱤᱫ, ᱤᱱᱟᱹ ᱠᱟᱛᱮ ᱟᱨᱦᱚᱸ ᱵᱟᱹᱠᱤ ᱠᱟᱹᱢᱤ ᱮᱴᱟᱜ ᱥᱮᱫ ᱞᱟᱦᱟ ᱥᱮᱫ ᱵᱚᱱ ᱧᱮᱞᱟ᱾ ᱪᱚᱞᱚ ᱛᱚᱵᱮ ᱚᱱᱟ ᱴᱨᱟᱠᱴᱚᱨ ᱵᱚᱱ ᱤᱫᱤ ᱠᱟᱜ ᱨᱮᱜᱮ ᱱᱤᱛᱚᱜ ᱫᱚ᱾ ᱜᱟᱛᱮ ᱠᱚ, ᱟᱭᱢᱟ ᱫᱤᱱ ᱴᱨᱟᱠᱴᱚᱨ ᱨᱮ ᱚᱲᱟᱜ ᱥᱮᱫ ᱨᱮ ᱠᱟᱹᱢᱤ ᱵᱟᱲᱟ ᱦᱩᱭᱩᱜ ᱠᱟᱱ ᱛᱟᱦᱮᱱᱟ ᱴᱨᱟᱠᱴᱚᱨ, ᱟᱫᱚ ᱦᱟᱱᱟᱛᱮ ᱤᱫᱤᱭᱮᱫᱟ, ᱟᱫᱚ ᱱᱚᱛᱮ ᱨᱮᱵᱚᱱ ᱫᱚᱦᱚᱭ ᱞᱟᱹᱜᱤᱫ, ᱟᱫᱚ ᱱᱚᱛᱮ ᱟᱹᱜᱩᱭᱮᱫ ᱠᱟᱱ ᱛᱟᱵᱚᱱᱟ᱾ ᱱᱚᱰᱮ ᱟᱹᱜᱩ ᱠᱟᱛᱮ ᱚᱸᱰᱮ ᱵᱚᱱ ᱫᱚᱦᱚᱭᱟ᱾ ᱵᱟᱥ, ᱵᱟᱥ᱾ ᱠᱟᱡᱟᱠ ᱤᱭᱟᱹ ᱠᱟᱱᱟ, ᱵᱩᱲᱤ ᱤᱭᱟᱹ ᱠᱟᱱᱟ᱾ ᱪᱮᱫ ᱞᱮᱠᱟ ᱠᱟᱡᱟᱠ ᱥᱚᱯᱷᱟᱜ ᱠᱟᱱᱟ᱾ ᱜᱚᱴᱟᱧ ᱥᱟᱯᱷᱟ ᱥᱟᱹᱛ ᱠᱟᱜᱼᱟ ᱱᱟᱥᱮᱱᱟᱜ ᱛᱷᱚᱲᱟ ᱱᱚᱛᱮ᱾ ᱟᱨ ᱪᱮᱫ ᱞᱮᱠᱟ ᱱᱚᱛᱮ ᱜᱟᱢᱟᱣ ᱠᱟᱱᱟ᱾ ᱱᱚᱣᱟ ᱥᱟᱶᱛᱮᱧ ᱜᱟᱥᱟᱣ ᱫᱚᱧ ᱜᱟᱥᱟᱣ ᱠᱟᱜᱼᱟ ᱱᱚᱛᱮ ᱫᱚ᱾ ᱥᱟᱯᱷᱟ ᱵᱟᱲᱟ ᱠᱮᱫᱟ ᱵᱚᱱ᱾ ᱱᱤᱛᱚᱜ ᱫᱚ ᱵᱟᱹᱞᱴᱤᱱ ᱫᱟᱜ ᱵᱚᱱ ᱟᱹᱜᱩ ᱞᱮᱫᱟ, ᱜᱚᱴᱟ ᱥᱟᱯᱷᱟ ᱦᱩᱭᱱᱟ᱾ ᱟᱫᱚ ᱱᱤᱛᱚᱜ ᱚᱠᱟ ᱥᱮᱫ ᱠᱟᱹᱢᱤ ᱨᱮᱭᱟᱜ ᱢᱮᱱᱟᱜᱼᱟ, ᱚᱱᱟ ᱠᱟᱹᱢᱤ ᱥᱮᱫ ᱵᱚᱱ ᱤᱫᱤᱭᱟ᱾ ᱢᱚᱡᱽ ᱜᱮ ᱡᱤᱨᱤᱫ ᱡᱤᱨᱤᱫ ᱥᱟᱯᱷᱟᱭᱮᱱᱟ, ᱵᱟᱠᱷᱟᱡ ᱚᱠᱚᱭ ᱫᱚ ᱵᱟᱠᱚ ᱥᱟᱯᱷᱟᱭᱮᱫ ᱠᱟᱱ ᱛᱟᱦᱮᱱᱟ, ᱠᱷᱟᱹᱞᱤ ᱚᱠᱟ ᱪᱚ ᱠᱚ ᱟᱨᱮᱡ ᱵᱟᱲᱟ ᱫᱟ ᱟᱨ ᱦᱩᱭᱮᱱ ᱜᱮ, ᱥᱟᱯᱷᱟᱭᱮᱱᱟ ᱤᱱᱠᱟ ᱜᱮ, ᱵᱟᱠᱚ ᱤᱫᱤᱭᱮᱫ ᱠᱟᱱ ᱛᱟᱦᱮᱱᱟ᱾ ᱱᱤᱛᱚᱜ ᱫᱚ ᱯᱟᱠᱟ ᱥᱟᱯᱷᱟᱭᱮᱱ ᱛᱟᱵᱚᱱᱟ ᱱᱤᱛᱚᱜ ᱫᱚ᱾ ᱟᱹᱨᱩᱵ ᱥᱟᱯᱷᱟ ᱵᱟᱲᱟ ᱠᱮᱫᱟ ᱵᱚᱱ ᱱᱤᱛᱚᱜ ᱫᱚ ᱱᱚᱣᱟ ᱴᱨᱟᱠᱴᱚᱨ ᱜᱟᱹᱰᱤ ᱠᱚ᱾ ᱟᱫᱚ ᱱᱤᱛᱚᱜ ᱢᱚᱡᱽ ᱜᱮ ᱪᱟᱠᱟᱪᱟᱠ ᱱᱚᱜᱼᱚᱭ ᱠᱚ ᱧᱮᱞᱚᱜ ᱠᱟᱱ ᱛᱟᱵᱚᱱᱟ᱾ ᱟᱨ ᱱᱤᱛᱚᱜ ᱫᱚ ᱠᱟᱹᱢᱤ ᱥᱮᱫ ᱜᱮ ᱤᱫᱤ ᱵᱟᱲᱟ ᱦᱩᱭᱩᱜᱼᱟ᱾ ᱵᱚᱱ ᱤᱫᱤᱭᱟ, ᱤᱴᱟᱹ ᱠᱚᱠᱚ ᱥᱟᱜᱟᱲ ᱦᱚᱪᱚ ᱵᱚᱱᱟ ᱥᱮ ᱪᱮᱫ ᱠᱚᱵᱚᱱ ᱟᱹᱜᱩᱭᱟ᱾ ᱟᱫᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾